ᱥᱟᱱᱛᱟᱞᱤ ᱱᱮᱴ ᱥᱮᱴ WBSSC YouTube channel ᱠᱷᱚᱱ ᱥᱟᱱᱟᱢ ᱜᱟᱛᱮ ᱠᱚ ᱥᱟᱹᱜᱩᱱ ᱫᱟᱨᱟᱢ᱾ ᱛᱮᱦᱮᱧ ᱫᱚ ᱟᱨ ᱢᱤᱫᱴᱟᱝ ᱵᱟᱝᱞᱟ ᱥᱟᱶᱦᱮᱫ ᱨᱮᱱ ᱥᱟᱶᱦᱮᱫᱤᱭᱟᱹ ᱠᱚᱵᱤ ᱠᱟᱡᱤ ᱱᱚᱡᱨᱩᱞ ᱤᱥᱞᱟᱢ ᱤᱫᱤ ᱠᱟᱛᱮ ᱚᱞ ᱯᱟᱛ ᱵᱚᱱ ᱵᱟᱰᱟᱭ ᱞᱟᱹᱜᱤᱫ᱾ ᱪᱚᱞᱚ ᱛᱟᱦᱚᱞᱮ ᱱᱚᱰᱮ ᱵᱚᱱ ᱧᱮᱞ ᱧᱟᱢ ᱮᱫᱟ ᱡᱮ 1899 ᱠᱷᱚᱱ 1976 ᱯᱚᱥᱪᱤᱢᱵᱚᱝᱜᱚ ᱨᱮᱱᱟᱜ ᱵᱚᱨᱫᱷᱚᱢᱟᱱ ᱡᱮᱞᱟᱨ ᱟᱥᱟᱱᱥᱳᱞ ᱢᱚᱦᱚᱠᱩᱢᱟ ᱨᱮ ᱪᱩᱨᱩᱞᱤᱭᱟᱹ ᱜᱨᱟᱢ, 24ᱥᱮ ᱢᱮ 1899, ᱵᱟᱝᱞᱟ ᱫᱚ ᱦᱩᱭᱩᱜ ᱠᱟᱱᱟ 11 ᱡᱳᱥᱴᱷᱚ 1306 ᱵᱚᱸᱜᱟᱵᱫᱚ ᱡᱟᱱᱟᱢ ᱞᱮᱱᱟᱭ᱾ ᱯᱤᱛᱟ ᱢᱟᱛᱟ ᱥᱮ ᱟᱭᱳ ᱵᱟᱵᱟ ᱠᱟᱡᱤ ᱯᱷᱚᱠᱤᱨ ᱟᱦᱢᱮᱫ ᱟᱨ ᱡᱟᱭᱫᱟ ᱠᱷᱟᱛᱩᱱ᱾ ᱩᱱᱤᱭᱟᱜ ᱵᱟᱦᱟ ᱧᱩᱛᱩᱢ ᱥᱮ ᱵᱟᱦᱟ ᱵᱟ ᱪᱷᱚᱫᱽᱱᱟᱢ ᱫᱚ ᱦᱩᱭᱩᱜ ᱠᱟᱱᱟ ᱫᱷᱩᱢᱠᱮᱛᱩ᱾ ᱛᱟᱨᱯᱚᱨᱮ ᱩᱱᱤᱭᱟᱜ ᱡᱟᱦᱟᱸ ᱧᱩᱛᱩᱢ ᱛᱮᱠᱚ ᱦᱚᱦᱚᱣᱟᱭ ᱛᱟᱦᱮᱸᱫ ᱥᱮ ᱰᱟᱠ ᱱᱟᱢ ᱵᱟ ᱪᱮᱛᱟᱱ ᱧᱩᱛᱩᱢ ᱦᱚᱸ ᱞᱟᱹᱭ ᱜᱟᱱᱚᱜᱼᱟ, ᱫᱩᱠᱷᱩ ᱢᱤᱭᱟᱹ, ᱛᱮᱨᱟ ᱠᱷᱮᱯᱟ, ᱱᱚᱡᱚᱨ ᱟᱞᱤ, ᱵᱮᱝᱜᱟᱪᱤ, ᱠᱚᱵᱤᱭᱟᱞ ᱥᱮᱠᱷ ᱪᱟᱠᱚᱨ᱾ ᱱᱩᱭ ᱫᱚ ᱪᱮᱫ ᱵᱟᱝᱞᱟ ᱥᱟᱦᱤᱛᱛᱚ ᱢᱩᱠᱛᱚ ᱪᱷᱚᱱᱫᱮᱨ ᱯᱨᱚᱵᱚᱨᱛᱚᱠ, ᱵᱟᱝᱞᱟ ᱥᱟᱶᱦᱮᱫ ᱨᱮᱱᱟᱜ ᱡᱟᱦᱟᱸ ᱢᱩᱠᱛᱚ ᱪᱷᱚᱱᱫᱚ ᱢᱮᱱᱟᱜ ᱟᱠᱟᱫᱟ, ᱚᱱᱟ ᱪᱷᱚᱱᱫᱚ ᱨᱮᱱ ᱯᱨᱚᱵᱚᱨᱛᱚᱠ ᱠᱟᱱᱟᱭ᱾ ᱢᱚᱡᱩᱨ ᱥᱚᱨᱟᱡᱽ ᱯᱟᱨᱴᱤᱨ ᱚᱱᱱᱚᱛᱚᱢᱚ ᱯᱨᱚᱛᱤᱥᱴᱷᱟ᱾ ᱢᱤᱫᱴᱟᱝ ᱯᱟᱨᱴᱤ ᱦᱚᱸ ᱟᱡ ᱪᱤᱠᱟᱹ ᱞᱮᱫᱟᱭ, ᱥᱛᱷᱟᱯᱚᱱ ᱞᱮᱫᱟᱭ᱾ ᱚᱱᱟ ᱡᱮ ᱢᱚᱡᱩᱨ ᱥᱚᱨᱟᱡᱽ ᱯᱟᱨᱴᱤ, ᱚᱱᱟ ᱨᱤᱱᱤᱡ ᱛᱷᱟᱯᱚᱱᱤᱭᱟᱹᱭ ᱛᱟᱦᱮᱸ ᱠᱟᱱᱟ᱾ ᱛᱟᱨᱯᱚᱨ ᱱᱚᱰᱮ ᱧᱮᱞᱚᱜ ᱠᱟᱱᱟ 1942 ᱥᱟᱞ 10 ᱚᱠᱴᱳᱵᱚᱨ ᱯᱤᱠᱚᱥ ᱰᱤᱡᱤᱡᱮ ᱟᱠᱨᱟᱱᱛᱚ᱾ ᱱᱚᱣᱟ ᱢᱤᱫᱴᱟᱝ ᱡᱟᱦᱟᱸ ᱟᱡᱟᱨ, ᱱᱚᱣᱟ ᱟᱡᱟᱨ ᱛᱮ ᱩᱱᱤ ᱟᱡᱟᱨ ᱦᱩᱭ ᱟᱫᱮ ᱛᱟᱦᱮᱸᱫ᱾ ᱟᱡᱨᱮᱱ ᱥᱛᱨᱤ ᱱᱟᱢ ᱵᱟ ᱡᱩᱨᱤ ᱡᱚᱛᱟ ᱧᱩᱛᱩᱢ ᱫᱚ ᱦᱩᱭᱩᱜ ᱠᱟᱱᱟ ᱥᱟᱞᱚᱛᱟ᱾ ᱩᱱᱤᱭᱟᱜ ᱰᱟᱠ ᱱᱟᱢ ᱛᱟᱦᱮᱸ ᱠᱟᱱᱟ ᱫᱩᱞᱤ᱾ ᱵᱤᱭᱮᱨ ᱯᱚᱨ ᱵᱟ ᱵᱟᱯᱞᱟ ᱛᱟᱭᱚᱢ ᱧᱩᱛᱩᱢ ᱫᱚ ᱪᱤᱠᱟᱹ ᱠᱟᱱᱟ? ᱯᱨᱚᱢᱤᱞᱟ ᱧᱩᱛᱩᱢ ᱦᱩᱭ ᱞᱮᱱ ᱛᱟᱭᱟ᱾ ᱛᱟᱨᱯᱚᱨ ᱱᱚᱰᱮ ᱧᱮᱞᱚᱜ ᱠᱟᱱᱟ ᱥᱚᱢᱯᱟᱫᱤᱛᱚ ᱯᱚᱛᱨᱤᱠᱟ, ᱯᱟᱛᱷᱟᱢ ᱥᱟᱥᱟᱯᱲᱟᱣ᱾ ᱫᱷᱩᱢᱠᱮᱛᱩ 1923 ᱥᱟᱞ ᱨᱮ ᱵᱨᱤᱴᱤᱥ ᱱᱤᱥᱤᱫᱽᱫᱷᱚ ᱞᱮᱫᱟ ᱠᱚ᱾ ᱱᱚᱣᱟ ᱯᱟᱛᱷᱟᱢ ᱡᱟᱦᱟᱸ ᱩᱪᱷᱟᱹᱱᱮᱫ ᱛᱟᱦᱮᱸᱫ, ᱚᱱᱟ ᱫᱚ ᱠᱤᱱᱛᱩ ᱵᱨᱤᱴᱤᱥ ᱥᱚᱨᱠᱟᱨ ᱪᱤᱠᱟᱹ ᱞᱮᱫᱟᱭ? ᱵᱚᱱᱫᱚ ᱞᱮᱫᱟᱭ, ᱦᱟᱹᱯᱤᱫ ᱦᱚᱪᱚ ᱞᱮᱫᱮᱭᱟ ᱠᱚ᱾ ᱛᱟᱨᱯᱚᱨ ᱱᱚᱰᱮ ᱧᱮᱞᱚᱜ ᱠᱟᱱᱟ 1922 ᱥᱟᱞ ᱨᱮ ᱛᱟᱨᱟ ᱦᱚᱯᱛᱟᱠᱤᱭᱟᱹ ᱯᱟᱛᱷᱟᱢ ᱡᱩᱜᱟᱱᱛᱚᱨ ᱟᱨ ᱚᱱᱩᱥᱤᱞᱚᱱ ᱥᱚᱢᱤᱛᱤᱨ ᱢᱩᱠᱷᱚᱯᱟᱛᱨᱚ ᱩᱛᱥᱟᱦᱚᱫᱟᱛᱟ ᱛᱟᱦᱮᱸ ᱠᱟᱱᱟᱭ, ᱩᱫᱽᱜᱟᱹᱣᱤᱡ ᱮ ᱛᱟᱦᱮᱸ ᱠᱟᱱᱟ ᱱᱚᱣᱟ ᱡᱩᱜᱟᱱᱛᱚᱨ ᱚᱱᱩᱥᱤᱞᱚᱱ ᱥᱚᱢᱤᱛᱤ, ᱡᱟᱦᱟᱸ ᱵᱟᱨᱭᱟ ᱥᱚᱢᱤᱛᱤ ᱠᱚ ᱵᱮᱱᱟᱣ ᱞᱮᱫᱟ, ᱚᱱᱟ ᱥᱚᱢᱤᱛᱤ ᱨᱮᱱ ᱩᱫᱽᱜᱟᱹᱣᱤᱡ ᱮ ᱛᱟᱦᱮᱸ ᱠᱟᱱᱟ᱾ ᱛᱟᱨᱯᱚᱨ ᱱᱚᱰᱮ ᱧᱮᱞᱚᱜ ᱠᱟᱱᱟ ᱫᱚᱭᱱᱤᱠ ᱱᱚᱵᱚᱡᱩᱜᱽ ᱥᱟᱫᱽᱫᱷᱚ ᱯᱚᱛᱨᱤᱠᱟ, ᱫᱚᱭᱱᱤᱠ ᱱᱚᱵᱚᱡᱩᱜᱽ ᱥᱟᱫᱽᱫᱷᱚ ᱯᱚᱛᱨᱤᱠᱟ 1920 ᱥᱟᱞ ᱨᱮᱱᱟᱜ 12 ᱡᱩᱞᱟᱭ, ᱠᱚᱢᱨᱮᱰ ᱢᱩᱡᱟᱯᱷᱚᱨ ᱟᱦᱢᱮᱫ ᱩᱱᱤᱭᱟᱜ ᱜᱚᱲᱚ ᱥᱟᱯᱲᱟᱣᱤᱡ ᱞᱮᱠᱟᱛᱮ 1940 ᱥᱟᱞᱮ ᱚᱱᱟ ᱯᱚᱛᱨᱤᱠᱟ ᱥᱟᱯᱲᱟᱣᱤᱡ ᱮ ᱛᱟᱦᱮᱸ ᱠᱟᱱᱟ᱾ ᱛᱟᱨᱯᱚᱨ ᱚᱸᱰᱮ ᱢᱤᱫᱴᱟᱝ ᱪᱷᱚᱠ ᱢᱮᱱᱟᱜ ᱟᱠᱟᱫᱟ, ᱱᱟᱝᱜᱚᱞ 1925, ᱢᱤᱫᱴᱟᱝ ᱥᱟᱞ ᱢᱮᱱᱟᱜ ᱟᱠᱟᱫᱟ, ᱧᱩᱛᱩᱢ ᱢᱮᱱᱟᱜ ᱟᱠᱟᱫᱟ ᱛᱚᱛᱛᱷᱚ ᱠᱚᱱᱤᱠᱟ᱾ 1919 ᱨᱮ ᱵᱟᱱᱰᱩᱞᱮᱨ ᱟᱛᱛᱚ ᱠᱟᱹᱦᱱᱤ, ᱛᱚᱛᱛᱷᱚ ᱠᱚᱱᱤᱠᱟ ᱯᱨᱚᱛᱷᱚᱢ ᱪᱷᱟᱯᱟ ᱵᱟ ᱩᱪᱷᱟᱹᱱ ᱞᱮᱱᱟ ᱨᱚᱪᱚᱱᱟ ᱳ ᱯᱨᱚᱛᱷᱚᱢ ᱜᱚᱞᱯᱚ᱾ 1326 ᱵᱚᱝᱜᱟᱵᱫᱚ ᱥᱚᱣᱜᱟᱛ ᱯᱟᱛᱷᱟᱢ ᱛᱟᱞᱟᱛᱮ᱾ ᱛᱟᱨᱯᱚᱨᱮ ᱧᱩᱛᱩᱢ ᱢᱮᱱᱟᱜᱼᱟ ᱢᱩᱠᱛᱤ, ᱯᱨᱚᱛᱷᱚᱢ ᱩᱪᱷᱟᱹᱱ ᱚᱱᱚᱬᱦᱮ ᱵᱟ ᱠᱚᱵᱤᱛᱟ, ᱵᱚᱝᱜᱤᱭᱚ ᱢᱩᱥᱞᱤᱢ ᱥᱟᱦᱤᱛᱛᱚ ᱯᱚᱛᱨᱤᱠᱟ ᱨᱮ ᱯᱨᱚᱛᱷᱚᱢ ᱩᱪᱷᱟᱹᱱ ᱞᱮᱱᱟ᱾ ᱛᱟᱨᱯᱚᱨ ᱱᱚᱰᱮ ᱢᱮᱱᱟᱜ ᱠᱟᱱᱟ ᱛᱩᱨᱠᱤ ᱢᱚᱦᱤᱞᱟᱨ ᱜᱷᱳᱢᱴᱟ ᱠᱷᱳᱞᱟ, ᱱᱚᱣᱟ ᱫᱚ ᱯᱨᱚᱛᱷᱚᱢ ᱯᱨᱚᱠᱚᱴ ᱵᱟ ᱯᱨᱚᱛᱷᱚᱢ ᱩᱪᱷᱟᱹᱱ ᱞᱮᱱᱟ ᱥᱚᱣᱜᱟᱛ ᱯᱟᱛᱷᱟᱢ ᱛᱟᱞᱟᱛᱮ᱾ ᱛᱟᱨᱯᱚᱨ 1922 ᱨᱮ ᱚᱜᱽᱱᱤᱵᱤᱱᱟ, ᱯᱨᱚᱛᱷᱚᱢ ᱩᱪᱷᱟᱹᱱ ᱥᱚᱫᱚᱨ ᱠᱟᱵᱽᱵᱚ ᱜᱨᱚᱱᱛᱷᱚ, ᱢᱳᱴ 12ᱴᱤ ᱠᱚᱵᱤᱛᱟ ᱢᱮᱱᱟᱜ ᱟᱠᱟᱫᱟ ᱚᱱᱟᱨᱮ, ᱵᱤᱨᱮᱱᱫᱨᱚ ᱠᱩᱢᱟᱨ ᱜᱷᱳᱥᱠᱮ ᱩᱛᱥᱚᱨᱜᱚ ᱠᱚᱨᱮᱱ᱾ ᱵᱮᱛᱷᱟᱨ ᱫᱟᱱ, ᱯᱨᱚᱛᱷᱚᱢ ᱯᱳᱭᱞᱳ ᱯᱨᱚᱠᱟᱥ ᱵᱟ ᱩᱪᱷᱟᱹᱱ ᱥᱚᱫᱚᱨ ᱜᱚᱞᱯᱚ ᱜᱨᱚᱱᱛᱷᱚ᱾ ᱛᱟᱨᱯᱚᱨᱮ ᱡᱩᱜᱽᱵᱟᱱᱤ, ᱯᱨᱚᱛᱷᱚᱢ ᱩᱪᱷᱟᱹᱱ ᱯᱨᱚᱵᱚᱱᱫᱷᱚ ᱜᱨᱚᱱᱛᱷᱚ᱾ 1927 ᱡᱷᱤᱞᱤᱢᱤᱞᱤ, ᱯᱨᱚᱛᱷᱚᱢ ᱵᱟ ᱯᱳᱭᱞᱳ ᱩᱪᱷᱟᱹᱱ ᱱᱟᱴᱚᱠ᱾ ᱵᱟᱸᱫᱷᱚᱱ ᱦᱟᱨᱟ, ᱯᱳᱭᱞᱳ ᱩᱪᱷᱟᱹᱱ ᱜᱟᱢᱟᱢ᱾ 1930 ঝিলিমিলি তিনটি নাটক একত্রে, ᱯᱳᱭᱞᱳ ᱯᱮ ᱱᱟᱴᱚᱠ ᱢᱤᱫ ᱥᱟᱶᱛᱮ, ᱯᱳᱭᱞᱳ ᱩᱪᱷᱟᱹᱱ ᱜᱟᱭᱟᱱ ᱜᱨᱚᱱᱛᱷᱚ᱾ ᱛᱟᱨᱯᱚᱨᱮ ᱧᱮᱞᱚᱜ ᱠᱟᱱᱟ ᱱᱤᱥᱤᱫᱽᱫᱷᱚ ᱜᱨᱚᱱᱛᱷᱚ ᱯᱟᱸᱪᱴᱤ, ᱡᱟᱦᱟᱸ ᱫᱚ ᱵᱟᱝᱠᱚ ᱩᱪᱷᱟᱹᱱ ᱦᱚᱪᱚ ᱟᱠᱟᱫ ᱛᱮ ᱱᱚᱣᱟ ᱜᱨᱚᱱᱛᱷᱚ᱾ ᱱᱚᱣᱟ ᱜᱨᱚᱱᱛᱷᱚ ᱠᱚ ᱢᱩᱫᱽᱨᱮ ᱦᱩᱭᱩᱜ ᱠᱟᱱᱟ ᱡᱩᱜᱽᱵᱟᱱᱤ, ᱵᱤᱥᱮᱨ ᱵᱟᱱᱤ, ᱰᱟᱸᱜᱟᱨ ᱜᱟᱱ, ᱯᱨᱚᱞᱚᱭ ᱥᱤᱠᱷᱟ ᱟᱨ ᱪᱚᱱᱫᱨᱚ ᱵᱤᱱᱫᱩ᱾ ᱱᱚᱣᱟ ᱫᱚ ᱵᱟᱝᱠᱚ ᱩᱪᱷᱟᱹᱱ ᱦᱚᱪᱚ ᱠᱟᱣᱫᱮᱭᱟ᱾ ᱛᱟᱨᱯᱚᱨ ᱚᱸᱰᱮ ᱧᱮᱞᱚᱜ ᱠᱟᱱᱟ ᱠᱟᱵᱽᱵᱚ ᱜᱨᱚᱱᱛᱷᱚ, সন্ধ্যায় চন্দ্রবিন্দুর মতো নতুন চাঁদ দেখে ভোরের হাওয়া, শিখা জ্বালিয়ে ঝিঙে ফুলে চাঁপা ফুল আর বীণা ও বাঁশি বাজিয়ে সঞ্চিতা চিত্তনামা সিন্ধু হিন্দোল চক্রে ফণার মতো ঘুরতে ঘুরতে সর্বহারার জন্য সাম্যের মরুতেই জিঞ্জির বাজিয়ে ছায়ানটে গান গাইন শেষ সৌগাত নির্ঝর। ᱱᱚᱣᱟ ᱫᱚ ᱢᱤᱫᱴᱟᱝ ᱠᱟᱵᱽᱵᱚ ᱜᱨᱚᱱᱛᱷᱚ, ᱢᱤᱫᱴᱟᱝ ᱚᱱᱚᱞ ᱞᱮᱠᱟᱛᱮ ᱱᱚᱰᱮ ᱡᱚᱛᱚ ᱧᱩᱛᱩᱢ ᱢᱮᱱᱟᱜᱼᱟ, ᱱᱚᱰᱮ ᱢᱮᱥᱟ ᱢᱮᱱᱟᱜ ᱟᱠᱟᱫᱟ᱾ ᱚᱱᱟ ᱞᱮᱠᱟᱛᱮ ᱱᱚᱰᱮ ᱧᱮᱞᱚᱜ ᱠᱟᱱᱟ ᱪᱮᱫ ᱪᱮᱫ, ᱡᱮ ᱵᱤᱫᱽᱨᱳᱦᱤ ᱯᱨᱚᱫᱷᱟᱱ ᱠᱟᱡᱽ, ᱡᱟᱦᱟᱸ ᱫᱚ ᱟᱡᱟᱜ ᱞᱟᱹᱲᱦᱟᱹᱭ ᱨᱮᱱᱟᱜ ᱡᱟᱦᱟᱸ ᱠᱟᱹᱢᱤ, ᱚᱜᱽᱱᱤᱵᱤᱱᱟ, ᱵᱤᱥᱮᱨ ᱵᱟᱸᱥᱤ, ᱰᱟᱸᱜᱟᱨ ᱜᱟᱱ, ᱥᱟᱢᱢᱚᱵᱟᱫᱤ, ᱥᱚᱨᱵᱚᱦᱟᱨᱟ, ᱯᱷᱩᱱᱤ ᱢᱚᱱᱥᱟ, ᱰᱤᱧᱡᱤᱨ, ᱥᱚᱱᱫᱷᱟ, ᱯᱨᱚᱞᱚᱭ ᱥᱤᱠᱷᱟ᱾ ᱥᱤᱥᱩᱛᱳᱥ ᱠᱟᱡᱽ, ᱜᱤᱫᱽᱨᱟᱹᱣᱟᱜ ᱡᱟᱦᱟᱸ ᱚᱞ ᱥᱟᱶ ᱨᱮ ᱚᱞ ᱟᱠᱟᱫᱟᱭ, ঝিঙে ফুল ও সাত ভাই চম্পা। জীবনমূলক বা জীবনমূলক মরুর ভাস্কর চিত্তনামা। ᱢᱳᱴ ᱠᱟᱵᱽᱵᱚ 22ᱴᱤ ᱵᱟ 22 ᱜᱚᱴᱟᱝ ᱚᱞ ᱞᱮᱫᱟᱭ᱾ ᱵᱤᱠᱠᱷᱟᱛᱚ ᱠᱟᱡᱽ ᱵᱟ ᱵᱤᱠᱠᱷᱟᱛᱚ ᱠᱟᱹᱢᱤ ᱠᱟᱹᱥᱱᱤ ᱜᱨᱚᱱᱛᱷᱚ ᱳ ᱛᱚᱛᱛᱷᱚ ᱠᱚᱱᱤᱠᱟ᱾ ᱚᱜᱽᱱᱤᱵᱤᱱᱟ ᱥᱮᱯᱴᱮᱢᱵᱚᱨ 1922 ᱨᱮ ᱠᱚᱵᱤ ᱯᱳᱭᱞᱳ ᱯᱨᱚᱠᱟᱥ ᱠᱟᱵᱽᱵᱚ ᱜᱨᱚᱱᱛᱷᱚ ᱠᱟᱱᱟ᱾ ᱵᱤᱯᱞᱚᱵᱤ ᱨᱚᱵᱤᱱᱫᱨᱚ ᱠᱩᱢᱟᱨ ᱜᱷᱳᱥ ᱪᱤᱠᱟᱹᱭ ᱩᱛᱥᱚᱨᱜᱚ ᱟᱠᱟᱫᱟᱭ ᱩᱱᱤ ᱧᱩᱛᱩᱢ ᱛᱮ᱾ ᱠᱚᱵᱤᱛᱟ ᱚᱱᱟᱨᱮ ᱢᱮᱱᱟᱜ ᱟᱠᱟᱫᱟ 12ᱴᱤ ᱵᱟ 12 ᱜᱚᱴᱟᱝ᱾ ᱯᱨᱚᱞᱚᱭᱥ, ᱵᱤᱫᱽᱨᱳᱦᱤ, ᱨᱚᱠᱛᱟᱜᱚᱨᱚ, ᱫᱷᱚᱨᱟᱱᱤ ᱢᱟ, ᱟᱜᱚᱢᱚᱱᱤ, ᱫᱷᱩᱢᱠᱮᱛᱩ, ᱠᱟᱢᱞᱮ ᱯᱟᱨᱥᱟ, ᱟᱱᱣᱟᱨ, ᱨᱚᱱᱚᱰᱮᱨᱤ, ᱠᱩᱨᱵᱟᱱᱤ, ᱥᱟᱫ-ᱤᱞ-ᱟᱵᱚᱨ, ᱠᱷᱮᱭᱟᱯᱟᱨᱮᱨ ᱛᱚᱨᱩᱱᱤ, ᱢᱚᱦᱚᱨᱚᱢ, ᱯᱨᱚᱛᱷᱚᱢ ᱠᱚᱵᱤᱛᱟ ᱯᱚᱞᱞᱚᱥᱮᱨ ᱥᱮᱥ ᱠᱚᱵᱤᱛᱟ ᱢᱚᱦᱚᱨᱚᱢ᱾ ᱛᱟᱨᱯᱚᱨ ᱚᱸᱰᱮᱱᱟᱜ ᱠᱟᱱᱟ ᱫᱳᱞᱚᱱ ᱪᱟᱯᱟ, ᱨᱟᱡᱽᱵᱚᱱᱫᱤ ᱛᱷᱟᱠᱟ ᱚᱵᱚᱥᱛᱟᱭ, ᱡᱚᱠᱷᱚᱱ ᱵᱚᱱᱫᱤ ᱨᱮ ᱛᱟᱦᱮᱸ ᱠᱟᱱᱟᱭ ᱩᱱ ᱚᱠᱛᱚ 1923 ᱥᱟᱞᱮ ᱱᱚᱣᱟ ᱩᱪᱷᱟᱹᱱ ᱞᱮᱱᱟ᱾ এই জুড়ি দুলির নামে নামকরণ করা হয় দোলন চাঁপা। কবিতা বা অনড়হে, আজ সৃষ্টি সুখের উল্লাসে, বেলা শেষে, পুবের হাওয়া, চোখের চাতক, আবেলার ডাক, পূজারিণী। ᱛᱟᱨᱯᱚᱨᱮ ᱦᱮᱱᱟᱜ ᱠᱟᱫᱟ ᱰᱟᱝᱜᱚᱨ ᱜᱟᱱ, 1924, ᱢᱮᱫᱽᱱᱤᱯᱩᱨ ᱨᱮᱱ ᱦᱚᱲ ᱠᱚ ᱩৎᱥᱚᱨᱜᱚ ᱟᱠᱟᱫᱟᱭ ᱱᱚᱣᱟ ᱯᱩᱛᱷᱤ ᱫᱚ᱾ ᱪᱷᱟᱭᱟᱱᱟᱴ, 1924, ᱢᱩᱡᱟᱯᱯᱷᱚᱨ ᱟᱦᱚᱢᱚᱫ ᱟᱨ ᱠᱩᱛᱩᱵᱩᱫᱽᱫᱤᱱ ᱟᱭᱵᱚᱠকে ᱩৎᱥᱚᱨᱜᱚ ᱵᱟ ᱧᱩᱛᱩᱢ ᱛᱮ ᱩᱪᱷᱟᱹᱱ ᱟᱠᱟᱫᱟᱭ᱾ ᱠᱚᱵᱤᱛᱟ, ᱵᱤᱫᱟᱭ ᱵᱮᱞᱟᱭ, ᱪᱳᱭᱛᱤ ᱦᱟᱣᱟ, ᱵᱤᱡᱚᱭᱤᱱᱤ᱾ ᱛᱟᱨᱯᱚᱨᱮ ᱢᱮᱱᱟᱜ ᱟᱠᱟᱫᱟ ᱥᱟᱢᱢᱚᱵᱟᱫᱤ ᱠᱚᱵᱤᱛᱟ, ᱢᱟᱱᱩᱥ, ᱱᱟᱨᱤ ᱳ ᱠᱩᱞᱤ ᱢᱩᱡᱩᱨ᱾ ᱛᱟᱨᱯᱚᱨᱮ ᱯᱷᱚᱱᱤ ᱢᱚᱱᱥᱟ ᱠᱚᱵᱤᱛᱟ, ᱥᱚᱵᱽᱵᱚᱥᱟᱪᱤ ᱳ ᱟᱥᱤᱨᱵᱟᱫᱽ᱾ ᱦᱤᱱᱫᱩ ᱦᱤᱱᱫᱚᱞ ᱠᱚᱵᱤᱛᱟ, ᱥᱤᱱᱫᱷᱩ ᱚᱵᱷᱤᱡᱟᱱ, ᱫᱟᱨᱤᱫᱨᱚ ᱩৎᱥᱚᱨᱜᱚ, ᱦᱟᱵᱤᱵᱩᱞᱞᱟᱦ ᱵᱟᱦᱟᱨ ᱳ ᱥᱟᱢᱥᱩᱱᱱᱟᱦᱟᱨ ᱢᱟᱦᱢᱩᱫ᱾ ᱡᱤᱧᱡᱤᱨ ᱠᱚᱵᱤᱛᱟ, ᱚᱜᱨᱚᱯᱚᱛᱷᱤᱠ ᱩᱢᱚᱨ ᱯᱷᱟᱨᱩᱠ ᱵᱷᱤᱨᱩ᱾ ᱥᱚᱱᱫᱷᱟ, 1929, উৎসর্গ করেন মাদারীপুরের শান্তিজীবীদেরকে। কবিতা, জীবন বন্দনা, কালবৈশাখী, চল চল চল, নতুন গানের শিরোনামে চল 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 ᱠᱚᱵᱤᱛᱟᱴᱤ ᱥᱤᱠᱷᱟ ᱯᱚᱛᱨᱤᱠᱟ ᱵᱟ ᱯᱟᱛᱷᱟᱢ ᱨᱮ 1928 ᱥᱟᱞ ᱨᱮ ᱯᱳᱭᱞᱳ ᱩᱪᱷᱟᱹᱱ ᱞᱮᱱᱟ᱾ ᱵᱟᱝᱞᱟᱫᱮᱥ ᱨᱮᱱᱟᱜ ᱨᱚᱱᱚᱥᱚᱝᱜᱤᱛ ᱠᱟᱱᱟ᱾ ᱥᱚᱨᱵᱚᱦᱟᱨᱟ ᱠᱚᱵᱤᱛᱟ, ᱠᱟᱱᱰᱟᱨᱤ ᱦᱩᱸᱥᱤᱭᱟᱨᱤ, ᱟᱢᱟᱨ ᱠᱳᱭᱯᱷᱚᱛ, ᱩৎᱥᱚᱨᱜᱚ ᱟᱠᱟᱫᱟᱭ ᱵᱤᱨᱡᱟ ᱥᱩᱱᱫᱚᱨᱤ ᱫᱮᱵᱤ᱾ ᱯᱳᱭᱞᱳ ᱩᱪᱷᱟᱹᱱ ᱫᱚ ᱦᱩᱭᱩᱜ ᱠᱟᱱᱟ 1926᱾ ᱪᱚᱠᱨᱚᱵᱟᱛ ᱩৎᱥᱚᱨᱜᱚ ᱠᱟᱫᱟᱭ ᱵᱟ ᱩᱪᱷᱟᱹᱱ ᱠᱟᱫᱟᱭ ᱥᱩᱨᱮᱱᱫᱨᱚᱱᱟᱛᱷ ᱢᱚᱭᱛᱨᱚ ᱞᱟᱹᱜᱤᱫ ᱛᱮ᱾ ᱥᱚᱧᱪᱤᱛᱟ 1928, ᱱᱚᱣᱟ ᱨᱮᱫᱚ ᱛᱤᱱᱟᱹᱜ ᱠᱟᱱᱟ? 78 ᱜᱚᱴᱟᱝ ᱠᱚᱵᱤᱛᱟ ᱨᱮᱱᱟᱜ ᱨᱚᱵᱤᱱᱫᱨᱚᱱᱟᱛᱷ ᱴᱷᱟᱠᱩᱨ ᱪᱤᱠᱟᱹ ᱠᱟᱫᱟ? ᱧᱩᱛᱩᱢ ᱛᱮ ᱩৎᱥᱚᱨᱜᱚ ᱠᱟᱫᱟᱭ᱾ ᱪᱤᱛᱛᱚᱱᱟᱢᱟ ᱫᱮᱥᱵᱚᱱᱫᱷᱩ ᱪᱤᱛᱛᱚᱨᱚᱧᱡᱚᱱ ᱫᱟᱥᱮᱨ ᱡᱤᱵᱚᱱ ᱠᱟᱹᱦᱱᱤ ᱵᱷᱤᱛᱛᱤᱠ ᱜᱨᱚᱱᱛᱷᱚ ᱠᱟᱱᱟ᱾ ᱚᱱᱟ ᱫᱚ ᱵᱟᱥᱚᱱᱛᱚ ᱫᱮᱵᱤ ᱧᱩᱛᱩᱢ ᱛᱮᱭ ᱩᱪᱷᱟᱹᱱ ᱥᱚᱫᱚᱨ ᱟᱠᱟᱫᱟ᱾ ᱢᱩᱨᱩ ᱵᱷᱟᱥᱠᱚᱨ 1950 ᱦᱚᱡᱨᱚᱛ ᱢᱩᱦᱚᱢᱢᱚᱫᱮᱨ ᱡᱤᱵᱚᱱ ᱵᱷᱤᱛᱛᱤᱠ ᱜᱨᱚᱱᱛᱷᱚ ᱠᱟᱱᱟ᱾ ᱱᱚᱰᱮ ᱯᱩᱱᱭᱟ ᱥᱚᱨᱜᱚ ᱵᱟ ᱚᱫᱽᱫᱷᱟᱭ ᱢᱮᱱᱟᱜ ᱟᱠᱟᱫᱟ, 18ᱴᱤ ᱠᱷᱚᱱᱰᱚ ᱱᱤᱭᱮ ᱢᱤᱫᱴᱟᱝ ᱚᱱᱚᱬᱦᱮ ᱚᱞ᱾ ᱯᱨᱚᱞᱚᱭ ᱥᱤᱠᱷᱟ 1930, ᱱᱚᱣᱟ ᱫᱚ ᱦᱩᱭᱩᱜ ᱠᱟᱱᱟ ᱪᱮᱫ ᱠᱟᱱᱟ? ᱨᱚᱪᱚᱱᱟ 6 ᱢᱟᱥ ᱟᱨ ᱵᱷᱳᱜᱽ ᱠᱚᱨᱮᱱ᱾ ᱩᱯᱚᱱᱱᱟᱥ ᱯᱮᱭᱟ, ᱵᱟᱸᱫᱷᱚᱱᱦᱟᱨᱟ, ᱢᱨᱤᱛᱛᱩ ᱠᱷᱩᱫᱟ ᱳ ᱠᱩᱦᱮᱞᱤᱠᱟ᱾ ᱵᱟᱸᱫᱷᱚᱱᱦᱟᱨᱟ ᱨᱮ ᱡᱟᱦᱟᱸ ᱢᱮᱱᱟᱜ ᱟᱠᱟᱫᱟ 1927 ᱵᱟᱝᱞᱟ ᱥᱟᱦᱤᱛᱛᱮᱨ ᱯᱨᱚᱛᱷᱚᱢ ᱯᱚᱱᱚᱯᱚᱱᱟᱥ᱾ ᱚᱱᱟᱨᱮ 18 ᱜᱚᱴᱟᱝ ᱯᱚᱛᱨᱚ ᱢᱮᱱᱟᱜᱼᱟ᱾ ᱢᱩᱥᱞᱤᱢ ᱵᱷᱟᱨᱚᱛ ᱯᱟᱛᱷᱟᱢ ᱨᱮ ᱩᱪᱷᱟᱹᱱ ᱥᱚᱫᱚᱨ ᱞᱮᱱᱟ᱾ ᱪᱚᱨᱤᱛᱨᱚ ᱱᱩᱨᱩᱞ ᱦᱩᱫᱟ, ᱢᱟᱦᱵᱩᱵᱟ ᱳ ᱥᱟᱦᱚᱥᱤᱠᱟ ᱨᱟᱵᱮᱭᱟ᱾ ᱛᱟᱨᱯᱚᱨᱮ ᱢᱨᱤᱛᱛᱩ ᱠᱷᱩᱫᱟ ᱫᱚ 1930 ᱨᱮ ᱩᱪᱷᱟᱹᱱ ᱞᱮᱱᱟ ᱛᱨᱤᱥᱟᱞ ᱜᱨᱟᱢ ᱳ ᱚᱥᱚᱦᱚᱡᱳᱜᱽ ᱟᱱᱫᱳᱞᱚᱱ ᱯᱨᱮᱠᱠᱷᱟᱯᱚᱴ ᱨᱮ ᱱᱚᱣᱟ ᱜᱟᱢᱟᱢ ᱫᱚ ᱚᱞ ᱞᱮᱱᱟ᱾ 1924 ᱥᱟᱞ ᱠᱷᱚᱱ ᱥᱚᱜᱟᱛ ᱯᱟᱛᱷᱟᱢ ᱨᱮ ᱫᱷᱟᱨᱟᱵᱟᱦᱤᱠ ᱵᱷᱟᱵᱮ ᱪᱤᱠᱟᱹᱜ ᱠᱟᱱᱟ, ᱞᱮᱛᱟᱲ ᱜᱮ ᱩᱪᱷᱟᱹᱱ ᱞᱮᱱᱟ᱾ ᱜᱨᱚᱱᱛᱷᱟᱜᱟᱨᱮ ᱯᱨᱚᱠᱟᱥ 1930᱾ ᱪᱚᱨᱤᱛᱨᱚ ᱱᱚᱣᱟ ᱨᱮᱠᱚ ᱛᱟᱦᱮᱸ ᱠᱟᱱᱟ ᱨᱚᱵᱤ, ᱟᱱᱥᱟᱨ ᱳ ᱢᱚᱭᱟᱡᱡᱮᱢ᱾ ᱛᱟᱨᱯᱚᱨᱮ ᱦᱩᱭᱩᱜ ᱠᱟᱱᱟ ᱠᱩᱦᱮᱞᱤᱠᱟ, 1931 ᱥᱟᱞ ᱨᱮ ᱯᱨᱚᱠᱟᱥ ᱠᱟᱱᱟ᱾ ᱟᱨ ᱥᱚᱥᱚᱥᱛᱨᱚ ᱵᱤᱯᱞᱚᱵᱤᱨ ᱯᱚᱴᱚᱵᱷᱩᱢᱤᱛᱮ, ᱡᱟᱦᱟᱸ ᱫᱚ ᱵᱤᱯᱞᱚᱵᱤ ᱵᱟ ᱵᱤᱨ ᱵᱟᱱᱴᱟ ᱠᱚ ᱛᱟᱦᱮᱸ ᱠᱟᱱᱟ, ᱩᱱᱠᱩᱣᱟᱜ ᱤᱫᱤ ᱠᱟᱛᱮᱫ ᱚᱞ᱾ ᱯᱨᱚᱫᱷᱟᱱ ᱪᱚᱨᱤᱛᱨᱚ ᱞᱮᱠᱟᱛᱮ ᱢᱮᱱᱟᱜ ᱠᱚᱣᱟ ᱡᱟᱦᱟᱝᱜᱤᱨ, ᱛᱟᱦᱢᱤᱱᱟ᱾ ᱯᱨᱚᱠᱟᱥ ᱠᱟᱱᱟ ᱡᱮ ᱢᱟᱥᱤᱠ ᱱᱚᱨᱮᱥ ᱩᱯᱚᱨ ᱥᱚᱜᱟᱛ᱾ ᱜᱚᱞᱯᱚ ᱜᱨᱚᱱᱛᱷᱚ ᱵᱮᱛᱷᱟᱨ ᱫᱟᱱ 1922, ᱜᱚᱞᱯᱚ ᱵᱮᱛᱷᱟᱨ ᱫᱟᱱ, ᱨᱟᱡᱽᱵᱚᱱᱫᱤᱨ ᱪᱤᱴᱷᱤ, ᱦᱮᱱᱟ, ᱜᱷᱩᱢᱮᱨ ᱜᱷᱳᱨ, ᱨᱚᱠᱛᱤᱯᱛᱤ ᱠᱟᱢᱚᱱᱟ, ᱵᱟᱫᱚᱞ ᱵᱚᱨᱤᱥᱚᱱᱮ᱾ ᱨᱤᱠᱛᱮᱨ ᱵᱮᱫᱚᱱ, 1925, ᱨᱤᱠᱛᱮᱨ ᱵᱮᱫᱚᱱ, ᱵᱟᱱᱰᱩᱞᱮᱨ ᱟᱛᱛᱚᱠᱟᱦᱤᱱᱤ, ᱢᱮᱦᱮᱨ ᱱᱮᱜᱟᱨ, ᱨᱟᱠᱠᱷᱚᱥᱤ, ᱫᱩᱨᱚᱱᱛᱚ ᱯᱚᱛᱷᱤᱠ, ᱢᱟᱡᱷᱮᱨ ᱛᱟᱨᱟ, ᱠᱟᱞᱮᱠ, ᱥᱟᱢᱤᱦᱟᱨᱟ ᱜᱚᱞᱯᱷᱚ ᱜᱩᱞᱳᱨ ᱯᱨᱚᱫᱷᱟᱱ ᱵᱟ ᱢᱩᱲᱩᱫ ᱥᱟᱛᱟᱢ ᱫᱚ ᱫᱩᱞᱟᱹᱲ᱾ ᱛᱟᱨᱯᱚᱨ ᱱᱚᱰᱮ ᱟᱨ ᱢᱮᱱᱟᱜ ᱟᱠᱟᱫᱟ ᱥᱤᱣᱞᱤ ᱢᱟᱞᱟ, 1931, ᱯᱚᱫᱽᱫᱚ ᱜᱳᱠᱷᱚᱨ, ᱡᱤᱱᱮᱨ ᱵᱟᱫᱥᱟ, ᱟᱜᱽᱱᱮᱭᱜᱤᱨᱤ, ᱥᱤᱣᱞᱤ ᱢᱟᱞᱟ᱾ ᱱᱟᱴᱴᱚ ᱜᱨᱚᱱᱛᱷᱚ ᱪᱮᱫ ᱪᱮᱫ? ᱡᱷᱤᱞᱤᱢᱤᱞᱤ, 1930, ᱡᱷᱤᱞᱤᱢᱤᱞᱤ, ᱥᱮᱛᱩ ᱵᱚᱱᱫᱚ, ᱥᱤᱞᱯᱤ, ᱟᱞᱳᱭ, ᱢᱚᱫᱷᱩᱢᱟᱞᱟ, ᱯᱩᱛᱩᱞᱮᱨ ᱵᱤᱭᱮ ᱵᱟ᱾ ᱯᱨᱚᱵᱚᱱᱫᱷᱚ ᱜᱨᱚᱱᱛᱷᱚ ᱪᱮᱫ ᱠᱚ ᱢᱮᱱᱟᱜ ᱛᱟᱭᱟ? ᱚᱱᱟ ᱠᱚ ᱢᱩᱫᱽᱨᱮ ᱡᱩᱜᱮᱨ ᱥᱚᱭᱱᱤᱠ, ᱨᱟᱡᱽᱢᱚᱱᱫᱤᱨ, ᱡᱚᱵᱟᱱᱵᱚᱱᱫᱤᱨ ᱡᱚᱱᱱᱚ, ᱫᱩᱨᱫᱤᱱᱮᱨ ᱡᱟᱛᱨᱤ, ᱨᱩᱫᱨᱚᱠᱮ ᱱᱤᱭᱮ, ᱢᱚᱱᱫᱤᱨ ᱢᱚᱥᱡᱤᱫᱮ ᱜᱮᱞ, ᱡᱩᱜᱽᱵᱟᱱᱤ, ᱡᱩᱜᱽᱵᱟᱱᱤ, ᱛᱟᱨᱯᱚᱨᱮ ᱥᱮᱨᱮᱧ ᱵᱳᱭ, ᱵᱩᱞᱵᱩᱞ, ᱪᱳᱠᱷᱮᱨ ᱪᱟᱛᱚᱠ, ᱨᱟᱸᱜᱟ ᱡᱚᱠ, ᱜᱟᱱᱮᱨ ᱢᱟᱞᱟ, ᱜᱳᱞ ᱵᱟᱜᱤᱪᱟ, ᱪᱚᱱᱫᱨᱚᱵᱤᱱᱫᱩ ᱥᱩᱨᱞᱤᱯᱤ, ᱱᱚᱡᱽᱨᱩᱞ ᱜᱤᱛᱤᱠᱟ, ᱱᱚᱡᱽᱨᱩᱞ ᱥᱚᱨᱚᱞᱤᱯᱤ᱾ ᱚᱱᱩᱵᱟᱫ ᱜᱨᱚᱱᱛᱷᱚ ᱪᱮᱫ ᱠᱚ ᱢᱮᱱᱟᱜ ᱛᱟᱭᱟ? ᱨᱩᱵᱟᱭᱤᱛ-ᱤ-ᱳᱢᱚᱨ ᱠᱷᱚᱭᱟᱢ, ᱠᱟᱵᱵᱚ ᱟᱢᱯᱟᱨᱟ, ᱨᱩᱵᱟᱭᱤᱛ-ᱤ-ᱦᱟᱯᱷᱤᱡ᱾ ᱛᱟᱨᱯᱚᱨᱮ ᱦᱩᱭᱩᱜ ᱠᱟᱱᱟ ᱟᱱᱚᱱᱫᱚᱢᱚᱭᱤᱨ ᱟᱜᱚᱢᱚᱱᱤ ᱠᱚᱵᱤᱛᱟ, 1922 ᱥᱟᱞ ᱥᱮᱯᱴᱮᱢᱵᱚᱨ ᱫᱷᱩᱢᱠᱮᱛᱩ ᱯᱚᱛᱨᱤᱠᱟ ᱨᱮ ᱯᱩᱡᱟᱹ ᱥᱚᱝᱠᱷᱟ ᱨᱮ ᱩᱪᱷᱟᱹᱱ ᱞᱮᱱᱟ᱾ ᱟᱨ ᱚᱱᱟ ᱫᱚᱠᱚ ᱱᱤᱥᱤᱫᱽᱫᱷᱚ ᱞᱮᱫᱟ ᱵᱟ ᱵᱚᱱᱫᱚ ᱞᱮᱫ ᱛᱟᱦᱮᱸᱫ ᱠᱚ᱾ 1 ᱵᱚᱪᱷᱚᱨ ᱞᱟᱹᱜᱤᱫ ᱛᱮ ᱚᱱᱚᱬᱦᱤᱭᱟᱹ ᱵᱟ ᱠᱚᱵᱤ ᱪᱤᱠᱟᱹ ᱞᱮᱱᱟᱭ? ᱠᱟᱨᱟᱫᱚᱱᱰᱚ ᱠᱚ ᱮᱢᱟᱫᱮ ᱛᱟᱦᱮᱸᱫ᱾ ᱱᱚᱡᱽᱨᱩᱞ ᱯᱚᱨᱤᱪᱤᱛᱚ ᱪᱚᱞᱚᱛᱪᱤᱛᱨᱚ ᱫᱷᱩᱯ ᱪᱷᱟᱭᱟ᱾ ᱥᱮ ᱱᱚᱡᱽᱨᱩᱞ ᱡᱟᱦᱟᱸ ᱨᱚᱪᱤᱛᱚ ᱵᱟ ᱚᱞ ᱞᱮᱫᱟᱭ ᱚᱱᱟ ᱪᱚᱞᱚᱛᱪᱤᱛᱨᱚ ᱵᱟ ᱥᱤᱱᱮᱢᱟ ᱫᱷᱩᱯ ᱪᱷᱟᱭᱟ 1931᱾ ᱱᱚᱡᱽᱨᱩᱞ ᱚᱵᱷᱤᱱᱤᱛᱚ ᱯᱨᱚᱛᱷᱚᱢ ᱪᱚᱞᱚᱛᱪᱤᱛᱨᱚ, ᱱᱚᱡᱽᱨᱩᱞ ᱡᱟᱦᱟᱸ ᱥᱤᱱᱮᱢᱟ ᱨᱮ ᱚᱵᱷᱤᱱᱚᱭ ᱞᱮᱫᱟᱭ ᱢᱩᱥᱞᱤᱢ ᱪᱚᱞᱚᱛᱪᱤᱛᱨᱚᱠᱟᱨ ᱯᱷᱤᱞᱤᱯ ᱥᱯᱟᱭᱨᱮᱞ ᱱᱚᱡᱽᱨᱩᱞ ᱪᱚᱞᱚᱛᱪᱤᱛᱨᱚ ᱱᱤᱨᱢᱟᱱ ᱠᱚᱨᱮᱱ᱾ 24ᱥᱮ ᱢᱮ 1972 ᱱᱚᱡᱽᱨᱩᱞ ᱡᱟᱛᱤᱭᱚ ᱠᱚᱵᱤ ᱜᱷᱳᱥᱚᱱᱟ ᱠᱚᱨᱟ᱾ 1922 ᱵᱟ 1972 ᱥᱟᱞ ᱨᱮ ᱱᱚᱡᱽᱨᱩᱞ ᱡᱟᱛᱤᱭᱚ ᱠᱚᱵᱤ ᱵᱟ ᱚᱱᱚᱬᱦᱤᱭᱟᱹ ᱧᱩᱛᱩᱢ ᱛᱮᱠᱚ ᱜᱷᱳᱥᱚᱱᱟ ᱞᱮᱫᱮᱭᱟ᱾ 18 ᱯᱷᱮᱵᱽᱨᱩᱣᱟᱨᱤ 1976 ᱥᱟᱞ ᱨᱮ ᱱᱟᱜᱚᱨᱤᱠᱛᱚ ᱫᱮᱣᱟ ᱦᱚᱭ ᱮᱵᱚᱝ ᱩᱱᱤ ᱫᱤᱥᱚᱢ ᱨᱮᱱ ᱱᱟᱜᱚᱨᱤᱠ ᱠᱟᱱᱟᱭ, ᱚᱱᱟ ᱨᱮᱱᱟᱜ ᱠᱚ ᱮᱢᱟᱫᱮ ᱛᱟᱦᱮᱸᱫ᱾ ᱛᱟᱨᱯᱚᱨ ᱱᱚᱰᱮ ᱠᱚᱛᱚᱠ ᱜᱩᱞᱳ ᱢᱮᱱᱟᱜ ᱟᱠᱟᱫᱟ ᱥᱟᱞ, ᱥᱤᱠᱨᱤᱛᱤ ᱟᱨ ᱯᱨᱚᱛᱤᱥᱴᱷᱟᱱ᱾ ᱚᱠᱟ ᱥᱟᱞ ᱨᱮ ᱚᱠᱟ ᱥᱤᱠᱨᱤᱛᱤ ᱠᱚ ᱮᱢᱟᱫᱮ ᱛᱟᱦᱮᱸᱫ? 1945 ᱨᱮ ᱡᱟᱜᱚᱛ ᱛᱟᱨᱤᱱᱤ ᱥᱚᱨᱱᱚ ᱯᱚᱫᱚᱠ ᱠᱳᱞᱠᱟᱛᱟ ᱵᱤᱥᱥᱚᱵᱤᱫᱽᱫᱟᱞᱚᱭ ᱠᱷᱚᱱ ᱠᱚ ᱮᱢᱟᱫᱮ ᱛᱟᱦᱮᱸᱫ᱾ 1960 ᱨᱮ ᱯᱚᱫᱽᱫᱚᱵᱷᱩᱥᱚᱱ ᱵᱷᱟᱨᱚᱛ ᱥᱚᱨᱠᱟᱨᱮ ᱮᱢᱟᱫᱮ ᱛᱟᱦᱮᱸᱫ᱾ 1969 ᱰᱤᱞᱤᱴ ᱨᱚᱵᱤᱱᱫᱨᱚ ᱵᱷᱟᱨᱚᱛᱤ ᱵᱤᱥᱥᱚᱵᱤᱫᱽᱫᱟᱞᱚᱭ, 1974 ᱰᱤᱞᱤᱴ ᱰᱷᱟᱠᱟ ᱵᱤᱥᱥᱚᱵᱤᱫᱽᱫᱟᱞᱚᱭ᱾ ᱱᱚᱣᱟ ᱠᱚ ᱥᱤᱨᱯᱟᱹ ᱥᱮ ᱢᱟᱹᱱ ᱞᱮᱠᱟᱛᱮ ᱱᱚᱣᱟ ᱥᱤᱨᱯᱟᱹ ᱠᱚ ᱮᱢᱟᱫᱮ ᱛᱟᱦᱮᱸ ᱠᱟᱱᱟ᱾ ᱛᱟᱨᱯᱚᱨ ᱚᱸᱰᱮ ᱧᱮᱞᱚᱜ ᱠᱟᱱᱟ 1926 ᱥᱟᱞ ᱨᱮ ᱱᱚᱡᱨᱩᱞ ᱯᱨᱚᱛᱷᱚᱢ ᱰᱷᱟᱠᱟ ᱛᱮ ᱦᱮᱡ ᱞᱮᱱᱟᱭ, ᱢᱳᱴ ᱯᱟᱸᱪ ᱵᱟᱨ᱾ লিচু চোর, খুকি ও কাঠবিড়ালি কবিতা দিয়ে চলচ্চিত্র নির্মিত হয়। ᱞᱤᱪᱩ ᱪᱳᱨ ᱱᱚᱣᱟ ᱫᱚ ᱞᱟᱦᱟᱛᱮ ᱛᱟᱦᱮᱸ ᱠᱟᱱᱟ ᱢᱤᱫᱴᱟᱝ, ᱟᱨ ᱠᱩᱠᱤ ᱳ ᱠᱟᱴᱵᱤᱲᱟᱞᱤ ᱱᱚᱣᱟ ᱦᱚᱸ, ᱱᱚᱣᱟ ᱠᱚᱵᱤᱛᱟ ᱟᱵᱚᱣᱟᱜ ᱦᱚᱛᱮᱡ ᱛᱮ ᱯᱳᱭᱞᱳ ᱡᱟᱦᱟᱸ ᱪᱚᱞᱚᱛᱪᱤᱛᱨᱚ ᱵᱟ ᱥᱤᱱᱮᱢᱟ ᱮᱛᱚᱦᱚᱵ ᱞᱮᱫᱟᱭ᱾ 1941 ᱥᱟᱞ ᱨᱮ রুটির দোকানে কাজ করার অবস্থায় রফিউদ্দিন দারোগা তাকে দরিরামপুর স্কুলে সপ্তম শ্রেণীতে ভর্তি করান। ᱚᱞᱚᱜ ᱯᱟᱲᱦᱟᱜ ᱡᱟᱦᱟᱸ ᱫᱚ ᱦᱩᱭᱩᱜ ᱠᱟᱱᱟ 1914 ᱥᱟᱞ ᱨᱮ ᱯᱨᱚᱛᱷᱚᱢ ᱱᱚᱰᱮ ᱠᱤᱱᱛᱩ ᱥᱚᱯᱛᱚᱢ ᱥᱨᱮᱱᱤᱛᱮ ᱵᱷᱚᱨᱛᱤ ᱞᱮᱱᱟᱭ ᱩᱱᱤ ᱠᱟᱡᱽ ᱠᱚᱨᱟ ᱚᱵᱚᱥᱛᱷᱟᱭ᱾ 1917 ᱥᱟᱞ ᱨᱮ ᱫᱚᱥᱚᱢ ᱥᱨᱮᱱᱤᱛᱮ ᱯᱚᱲᱟᱨ ᱚᱵᱚᱥᱛᱷᱟᱭ 8 ᱱᱚᱝ ᱵᱟᱝᱞᱟ ᱨᱮᱡᱤᱢᱮᱱᱴ ᱥᱚᱭᱱᱤᱠ ᱦᱤᱥᱮᱵᱮ ᱡᱳᱜᱽᱫᱟᱱ ᱮᱵᱚᱝ 1920 ᱥᱟᱞᱮ ᱠᱚᱨᱟᱪᱤ ᱛᱷᱮᱠᱮ ᱥᱚᱭᱱᱤᱠ ᱡᱤᱵᱚᱱ ᱛᱮᱭᱟᱜᱽ ᱠᱚᱨᱮᱱ᱾ ᱱᱚᱜᱼᱚᱭ ᱱᱚᱣᱟ ᱦᱩᱭᱱᱟ ᱡᱮ ᱠᱚᱵᱤ ᱥᱮ ᱚᱱᱚᱞᱤᱭᱟᱹ ᱥᱟᱶᱦᱮᱫᱤᱭᱟᱹ ᱠᱟᱡᱤ ᱱᱚᱡᱨᱩᱞ ᱤᱥᱞᱟᱢᱟᱜ ᱩᱱᱤ ᱤᱫᱤ ᱠᱟᱛᱮ ᱚᱲᱮ ᱚᱲᱯᱟᱛ ᱡᱟᱦᱟᱸ ᱱᱚᱰᱮ ᱧᱮᱞ ᱦᱩᱭᱱᱟ ᱥᱟᱶᱦᱮᱫ ᱨᱮ ᱩᱱᱤᱭᱟᱜ ᱠᱟᱹᱢᱤ ᱠᱚ ᱠᱤᱥᱱᱤ ᱡᱤᱭᱚᱱ᱾ ᱢᱟ ᱮᱱᱠᱷᱟᱱ ᱱᱚᱣᱟ ᱫᱚ ᱱᱚᱰᱮ ᱜᱮ ᱢᱩᱪᱟᱹᱫ ᱮᱫᱟ᱾